ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱱᱚᱜᱼᱚᱭ ᱪᱮᱫ ᱪᱚᱠᱚ ᱡᱟᱱᱟᱢ ᱠᱟᱣᱫᱤᱧᱟ, ᱦᱚᱞᱟ ᱢᱟᱦᱫᱮᱨ ᱠᱷᱚᱱᱤᱧ ᱧᱮᱞᱮᱫ ᱛᱤᱧᱟ᱾ ᱟᱨ ᱤᱧᱤᱧ ᱦᱮᱡ ᱟᱠᱟᱱᱟ ᱵᱟᱥ ᱥᱴᱮᱱᱰ᱾ ᱠᱟᱨᱚᱱ ᱫᱚ ᱦᱩᱭᱩᱜ ᱠᱟᱱᱟ ᱵᱟᱵᱟ, ᱟᱡ ᱵᱟᱵᱟ ᱟᱨ ᱵᱟᱵᱟ ᱟᱡ ᱫᱟᱫᱩ ᱟᱨᱠᱤ ᱚᱱᱛᱮ ᱤᱧ ᱵᱟᱵᱟ ᱛᱟᱠᱚ ᱥᱮ ᱢᱤᱫᱴᱮᱱ ᱠᱟᱹᱢᱤ ᱛᱟᱦᱮᱸ ᱠᱟᱱ ᱛᱟᱹᱠᱤᱱᱟ, ᱛᱚ ᱪᱟᱞᱟᱣ ᱞᱮᱱᱟ ᱠᱤᱱ ᱟᱨ ᱜᱮᱰᱮ ᱠᱤᱱ ᱟᱹᱜᱩ ᱛᱚᱨᱟᱭᱮᱫ ᱠᱚᱣᱟ᱾ ᱟᱨ ᱦᱚᱪᱪᱷᱮ ᱟᱞᱩ ᱵᱚᱥᱛᱟ᱾ ᱤᱱᱟᱹ ᱦᱚᱛᱮᱡ ᱛᱮ ᱦᱮᱡ ᱟᱠᱟᱱᱟᱹᱧ ᱥᱟᱭᱠᱮᱞ ᱟᱛᱮᱫ ᱟᱨᱠᱤ ᱤᱧ ᱫᱚ᱾ ᱢᱟᱱᱮ ᱟᱹᱠᱤᱱ ᱮᱱᱟᱱ ᱠᱤᱱ ᱪᱟᱞᱟᱣ ᱠᱟᱱᱟ, ᱥᱟᱭᱠᱮᱞ ᱫᱚ ᱵᱟᱹᱠᱤᱱ ᱟᱹᱜᱩ ᱞᱮᱫᱟ᱾ ᱟᱨ ᱱᱤᱛᱚᱜ ᱫᱚ ᱥᱟᱭᱠᱮᱞᱤᱧ ᱟᱹᱜᱩ ᱠᱮᱫᱟ ᱟᱨᱠᱤ᱾ ᱛᱟᱲᱟᱢ ᱪᱟᱞᱟᱣ ᱜᱟᱱᱚᱜᱼᱟ, ᱟᱞᱩ ᱵᱚᱥᱛᱟ ᱦᱚᱛᱮᱡ ᱛᱮ ᱦᱮᱡ᱾ ᱟᱨ ᱛᱟᱲᱟᱛᱟᱲᱤ ᱜᱤᱧ ᱦᱮᱡ ᱟᱠᱟᱱᱟ, ᱵᱟᱥ ᱫᱚ ᱱᱤᱛᱚᱜ ᱨᱮ ᱱᱟᱜ ᱠᱷᱟᱱ ᱵᱟᱝ ᱦᱤᱡᱩᱜᱼᱟ᱾ ᱟᱨ ᱤᱧ ᱫᱚ ᱮᱭ ᱠᱟᱨᱚᱱ ᱛᱤᱧ ᱦᱮᱡ ᱟᱠᱟᱱᱟ, ᱠᱟᱨᱚᱱ ᱫᱚ ᱦᱚᱪᱪᱷᱮ ᱵᱷᱤᱰᱤᱭᱳ ᱟᱯᱞᱳᱰ᱾ ᱱᱚᱸᱰᱮ ᱠᱷᱟᱱ ᱫᱚ ᱛᱟᱲᱟᱛᱟᱲᱤ ᱦᱩᱭᱩᱜ ᱛᱤᱧᱟᱹ, ᱟᱨ ᱚᱲᱟᱜ ᱨᱮᱠᱷᱟᱱ ᱫᱚ ᱥᱟᱨᱟᱫᱤᱱ ᱞᱟᱜᱟᱣ ᱠᱚᱜ ᱛᱤᱧᱟᱹ᱾ ᱢᱟᱱᱮ ᱛᱮᱦᱮᱧᱟᱜ ᱵᱷᱤᱰᱤᱭᱳ ᱟᱨᱠᱤ, ᱱᱤᱛᱚᱜ ᱫᱚ ᱡᱟᱦᱟᱸ ᱵᱷᱤᱰᱤᱭᱳᱧ ᱟᱯᱞᱳᱰ ᱠᱟᱫᱟ, ᱚᱱᱟ ᱵᱷᱤᱰᱤᱭᱳ ᱯᱮ ᱫᱤᱥᱟᱹᱭᱟ᱾ ᱠᱤ ᱡᱟᱹᱱᱤ ᱱᱟᱜ ᱠᱷᱟᱱ ᱴᱷᱤᱠ ᱵᱟᱹᱱᱩᱜ, ᱛᱮᱦᱮᱧ ᱦᱚᱸ ᱟᱯᱞᱳᱰ ᱫᱟᱲᱮᱭᱟᱜᱼᱟ, ᱜᱟᱯᱟ ᱦᱚᱸ᱾ ᱟᱨ ᱩᱱᱠᱤᱱ ᱜᱤᱧ ᱠᱚᱭᱚᱜ ᱠᱟᱜ ᱠᱤᱱᱟ, ᱛᱤᱨᱮ ᱱᱟᱜ ᱠᱷᱟᱱ ᱠᱤᱱ ᱦᱤᱡᱩᱜ ᱠᱟᱱᱟ, ᱵᱟᱠᱷᱟᱱ ᱫᱚ ᱵᱟᱹᱧ ᱦᱮᱡ ᱠᱚᱜᱼᱟ᱾ ᱟᱨ ᱥᱳᱱᱟ ᱫᱚ ᱥᱮ ᱪᱮᱫ ᱤᱧ ᱢᱮᱛᱟ ᱯᱮᱭᱟ, ᱛᱮᱦᱮᱧ ᱡᱟᱹᱯᱤᱫ ᱜᱮ ᱵᱟᱭ ᱡᱟᱹᱯᱤᱫ ᱠᱟᱫᱟ᱾ 1:30 ᱥᱚᱢᱚᱭᱮ ᱡᱟᱹᱯᱤᱫ ᱠᱟᱫᱟ᱾ ᱱᱤᱛᱚᱜ ᱫᱚ ᱤᱱᱟᱹ ᱦᱚᱛᱮᱡ ᱛᱮ ᱡᱟᱹᱯᱤᱫ ᱨᱮᱜᱮᱧ ᱵᱟᱹᱜᱤ ᱦᱚᱴᱚ ᱠᱟᱫᱟ᱾ ᱟᱡ ᱵᱩᱰᱤ ᱢᱮᱱᱟᱭ, ᱢᱮᱛᱟᱭ ᱠᱟᱹᱱᱟᱹᱧ, ᱤᱭᱟᱹ ᱞᱮᱠᱷᱟᱱ ᱜᱮ ᱧᱮᱞᱮ ᱢᱮ, ᱦᱮᱢᱮ ᱢᱮ᱾ ᱟᱨ ᱛᱟᱨᱟᱥᱤᱧ ᱠᱟᱱᱟ, ᱛᱤᱨᱮᱠᱤᱱ ᱦᱤᱡᱩᱜ ᱠᱟᱱᱟ ᱱᱟᱜ ᱠᱷᱟᱱ, 5ᱴᱟ ᱵᱟᱡᱟᱣ ᱟᱠᱤᱱᱟ ᱡᱟᱹᱱᱤᱡ ᱪᱚ᱾ ᱵᱟᱵᱟ ᱪᱮᱫ ᱢᱚᱴᱚᱨ ᱥᱟᱭᱠᱮᱞ ᱠᱚ ᱞᱟᱜᱟ ᱟᱠᱟᱫᱟ᱾ ᱟᱨ ᱱᱩᱠᱩ ᱜᱤᱫᱽᱨᱟᱹ ᱧᱮᱞ ᱠᱚᱯᱮ, ᱱᱤᱛᱚᱜ ᱥᱠᱩᱞ ᱪᱷᱩᱴᱤ ᱠᱟᱱ ᱛᱟᱠᱚ, ᱦᱤᱡᱩᱜ ᱠᱟᱱᱟ ᱠᱚ᱾ ᱟᱞᱮ ᱦᱚᱸ ᱚᱱᱠᱟ ᱞᱮ ᱦᱤᱡᱩᱜ ᱛᱟᱦᱮᱸᱫ, ᱡᱩᱫᱤ ᱚᱲᱟᱜ ᱠᱷᱚᱱ ᱥᱠᱩᱞᱤᱧ ᱪᱟᱞᱟᱜ ᱛᱟᱦᱮᱸᱫ ᱟᱨᱠᱤ ᱩᱱ ᱥᱚᱢᱚᱭ᱾ ᱟᱨ ᱱᱚᱜᱼᱚᱭ ᱱᱚᱛᱮ, ᱚᱱᱛᱮ ᱠᱷᱚᱱ ᱟᱨᱠᱤ ᱵᱟᱥ ᱦᱤᱡᱩᱜᱼᱟ, ᱛᱤᱨᱮ ᱦᱤᱡᱩᱜ ᱠᱟᱱᱟ ᱱᱟᱜ ᱠᱷᱟᱱ᱾ ᱟᱨ ᱱᱚᱜᱼᱚᱭ ᱢᱤᱫ ᱜᱷᱟᱹᱲᱤᱡ ᱯᱚᱨᱮ ᱜᱮ ᱱᱚᱛᱮ ᱠᱷᱚᱱ ᱚᱱᱛᱮ ᱯᱟᱨᱚᱢ ᱮᱱᱟ, ᱫᱤᱭᱮ ᱚᱱᱛᱮ ᱠᱷᱚᱱ ᱱᱚᱛᱮ ᱦᱤᱡᱩᱜ ᱠᱟᱱᱟ ᱵᱟᱥ᱾ ᱵᱟᱵᱟ, ᱫᱚᱢᱮ ᱵᱷᱤᱲ ᱜᱮᱭᱟ ᱡᱟᱹᱱᱤᱡ ᱵᱟᱥ᱾ ᱦᱤᱡᱩᱜ ᱠᱟᱱᱟ᱾ ᱪᱮᱫ ᱤᱧ ᱢᱮᱛᱟ ᱯᱮᱭᱟ, ᱵᱷᱤᱰᱤᱭᱳ ᱠᱚᱨᱟᱣ ᱥᱚᱢᱚᱭ ᱞᱟᱡᱟᱣ ᱜᱤᱧ ᱵᱩᱡᱷᱟᱹᱣ ᱮᱫᱟ, ᱠᱟᱨᱚᱱ ᱫᱚ ᱦᱚᱪᱪᱷᱮ ᱵᱟᱥ ᱨᱮᱱ ᱦᱚᱲ ᱫᱚᱢᱮ ᱠᱚ ᱠᱚᱭᱚᱜ ᱟᱠᱟᱫᱤᱧᱟ᱾ ᱤᱱᱟᱹ ᱦᱚᱛᱮᱡ ᱛᱮ ᱴᱷᱤᱠ ᱴᱷᱟᱠ ᱵᱟᱹᱧ ᱛᱩᱞᱟᱹᱣ ᱫᱟᱲᱮ ᱠᱟᱣᱫᱟ ᱟᱨᱠᱤ᱾ ᱟᱨ ᱚᱱᱮ ᱟᱬᱜᱚᱭᱮᱱᱟ ᱠᱤᱱ, ᱟᱨ ᱚᱸᱰᱮ ᱠᱷᱚᱱ ᱫᱚ ᱦᱚᱪᱪᱷᱮ ᱟᱞᱩ ᱵᱚᱥᱛᱟ ᱠᱚᱠᱤᱱ ᱟᱬᱜᱚᱭᱮᱫᱟ᱾ ᱵᱟᱵᱟ ᱟᱡ ᱵᱟᱵᱟ ᱧᱮᱞᱮ ᱯᱮ, ᱟᱞᱩ ᱵᱚᱥᱛᱟ ᱟᱬᱜᱚᱭᱮᱫᱟ᱾ ᱟᱨ ᱛᱟᱲᱟᱛᱟᱲᱤ ᱥᱮ ᱵᱟᱥ ᱪᱟᱞᱟᱜᱼᱟ, ᱢᱤᱫᱴᱮᱱ ᱛᱟᱲᱟᱛᱟᱲᱤ, ᱢᱟᱱᱮ ᱢᱚᱱᱮ ᱟᱹᱲᱤᱥ ᱜᱮ ᱦᱟᱹᱭ ᱯᱷᱟᱹᱭ ᱵᱩᱡᱷᱟᱹᱜᱼᱟ ᱥᱮ᱾ ᱟᱬᱜᱚ ᱦᱚᱫᱟᱹᱧ, ᱟᱬᱜᱚ ᱦᱚᱫᱟᱹᱧ, ᱠᱟᱨᱚᱱ ᱞᱟᱦᱟ ᱵᱟᱨ ᱪᱟ ᱞᱮᱱᱟᱞᱮ ᱟᱞᱩ ᱵᱚᱥᱛᱟ ᱞᱮ, ᱤᱱᱟᱹ ᱦᱚᱛᱮᱡ ᱛᱮ ᱠᱟᱹᱴᱤᱡ ᱥᱟᱵᱫᱷᱟᱱ ᱜᱮ᱾ ᱟᱨ ᱩᱱᱠᱩ ᱱᱚᱰᱮ ᱜᱮᱰᱮ ᱢᱮᱱᱟᱜ ᱠᱚᱣᱟ, ᱩᱱᱠᱩ ᱜᱮ ᱠᱚᱭᱚᱜ ᱤᱧ ᱦᱤᱡᱩᱜ ᱠᱟᱱᱟ ᱤᱧ ᱦᱚᱸ᱾ ᱟᱨ ᱱᱤᱛᱚᱜ ᱚᱲᱟᱜ ᱦᱮᱡ ᱠᱟᱛᱮ ᱱᱚᱜᱼᱚᱭ ᱩᱱᱠᱩ ᱜᱮᱰᱮ, ᱱᱚᱣᱟ ᱫᱚ ᱥᱮᱫᱤᱱᱟᱜ ᱵᱷᱤᱰᱤᱭᱳ ᱫᱚ ᱵᱟᱝ ᱠᱟᱱᱟ, ᱛᱟᱨᱯᱚᱨᱮᱨ ᱫᱤᱱᱟᱜ ᱵᱷᱤᱰᱤᱭᱳ ᱠᱟᱱᱟ ᱟᱨᱠᱤ᱾ ᱢᱟᱱᱮ ᱢᱤᱫᱴᱮᱡ ᱜᱮᱰᱮ ᱫᱚ ᱪᱤᱠᱟᱹ ᱛᱮᱪᱚ ᱠᱷᱚᱲᱫᱟ ᱟᱠᱟᱱᱟ, ᱞᱮᱵᱮᱫ ᱠᱟᱫᱮ ᱪᱚᱠᱚ, ᱪᱤᱠᱟᱹ ᱠᱟᱫᱮ ᱪᱚᱠᱚ᱾ ᱡᱮᱫᱤᱱ ᱠᱚ ᱦᱮᱡ ᱮᱱᱟ ᱥᱮᱫᱤᱱ ᱫᱚ ᱴᱷᱤᱠ ᱜᱮᱠᱚ ᱛᱟᱦᱮᱸ ᱠᱟᱱᱟ᱾ ᱩᱱᱤᱴᱤᱡ ᱧᱮᱞᱮᱯᱮ, ᱮᱠᱞᱟ ᱨᱮ ᱡᱟᱦᱟᱸᱭ ᱢᱮᱱᱟᱭ ᱩᱱᱤᱴᱤᱡ ᱫᱚ ᱠᱷᱚᱲᱫᱟ ᱟᱠᱟᱱᱟ ᱟᱨᱠᱤ᱾ ᱟᱨ ᱱᱚᱰᱮ ᱢᱮᱱᱟᱜ ᱠᱚᱣᱟ 10ᱴᱤ ᱜᱮᱰᱮ᱾ ᱦᱟᱨᱟ ᱞᱮᱱᱠᱷᱟᱱ ᱠᱚ ᱮᱠᱫᱚᱢ ᱟᱹᱰᱤ ᱩᱥᱛᱟᱹᱨ ᱠᱚ ᱧᱮᱞᱚᱜᱼᱟ, ᱢᱤᱫ ᱨᱟᱪᱟ, ᱟᱹᱰᱤ ᱪᱮᱦᱨᱟ᱾ ᱛᱤᱱᱟᱹᱜ ᱨᱟᱹᱥᱠᱟᱹ ᱜᱮ, ᱞᱟᱦᱟᱛᱮ ᱦᱚᱸᱠᱚ ᱛᱟᱦᱮᱸ ᱠᱟᱱ ᱛᱟᱞᱮᱭᱟ, ᱩᱱᱠᱩ ᱦᱚᱸᱞᱮ ᱟᱹᱜᱩ ᱞᱮᱫ ᱠᱚᱣᱟ ᱟᱨᱠᱤ ᱚᱸᱰᱮ ᱠᱷᱚᱱ ᱜᱮ, ᱱᱤᱭᱟᱹ ᱵᱟᱨ ᱦᱚᱸ ᱚᱸᱰᱮ ᱠᱷᱚᱱ ᱜᱮ᱾ ᱟᱞᱮ ᱫᱚᱞᱮ ᱢᱚᱱᱮ ᱞᱮᱫᱟ ᱠᱤᱨᱤᱧ ᱠᱚᱣᱟᱞᱮ ᱱᱤᱭᱟᱹ ᱫᱷᱟᱣ ᱫᱚ, ᱠᱟᱨᱚᱱ ᱩᱱᱠᱩ ᱜᱮᱰᱮ ᱫᱚ ᱟᱹᱰᱤ ᱫᱤᱱ ᱠᱚ ᱦᱩᱭᱱᱟ ᱥᱮ, 2-3 ᱵᱚᱪᱷᱚᱨ᱾ ᱢᱚᱱᱮ ᱞᱮᱫᱟᱞᱮ ᱠᱤᱨᱤᱧ ᱠᱚᱣᱟᱞᱮ, ᱠᱤᱱᱛᱩ ᱵᱟᱝ, ᱱᱤᱭᱟᱹ ᱫᱷᱟᱣ ᱦᱚᱸᱞᱮ ᱟᱹᱜᱩ ᱠᱮᱫ ᱠᱚᱣᱟ, ᱵᱷᱟᱜᱮ ᱜᱮ ᱟᱹᱜᱩ ᱠᱮᱫ ᱠᱚᱣᱟᱞᱮ᱾ ᱟᱨ ᱪᱮᱫ ᱞᱮᱠᱟ ᱢᱤᱫ ᱴᱷᱮᱱ ᱠᱚ ᱜᱩᱲ ᱥᱩᱲᱩ ᱟᱠᱟᱱᱟ, ᱱᱩᱠᱩ ᱫᱚ ᱚᱠᱟ ᱥᱮᱫ ᱜᱮᱢ ᱞᱟᱜᱟ ᱠᱚᱣᱟ ᱚᱱᱛᱮ ᱜᱮᱠᱚ ᱫᱟᱹᱲ ᱫᱟ, ᱥᱮᱨᱚᱠᱚᱢ ᱫᱟᱲᱮ ᱫᱚ ᱵᱟᱹᱱᱩᱜ ᱛᱟᱠᱚᱣᱟ᱾ ᱩᱱᱠᱩ ᱫᱚ ᱵᱟᱠᱚ ᱫᱟᱹᱲ ᱫᱟᱲᱮᱭᱟᱜᱼᱟ ᱵᱮᱥᱤ ᱫᱚ᱾ ᱟᱨ ᱥᱟᱨᱟᱫᱤᱱ ᱠᱚ ᱡᱚᱢ ᱫᱟ, ᱥᱟᱨᱟᱫᱤᱱ᱾ ᱟᱨ ᱱᱚᱣᱟ ᱠᱚ ᱠᱤᱱ ᱟᱹᱜᱩ ᱛᱚᱨᱟ ᱟᱠᱟᱫᱟ ᱠᱟᱹᱴᱤᱡ ᱠᱚᱢ ᱵᱮᱥᱤ ᱥᱚᱵᱽᱡᱤ ᱠᱚ᱾ ᱪᱟᱞᱟᱣ ᱞᱮᱱᱠᱷᱟᱱ ᱫᱚ ᱥᱚᱵᱽᱡᱤ ᱫᱚᱞᱮ ᱟᱹᱜᱩᱭ ᱜᱮᱭᱟ᱾